ᱡᱚᱦᱟᱨ ᱜᱮ, ᱥᱟᱱᱛᱟᱲᱤ ᱥᱴᱟᱨ ᱵᱞᱚᱜᱟᱨ ᱨᱮ ᱟᱯᱮ ᱡᱚᱛᱚ ᱦᱚᱲᱟᱜ ᱟᱨ ᱢᱤᱫ ᱫᱷᱟᱣ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱫᱚ ᱠᱟᱱᱟ ᱢᱤᱫᱴᱟᱝ ᱫᱚ ᱵᱟᱝᱟ, ᱪᱷᱚᱴᱤ ᱰᱨᱤᱝᱠ ᱡᱟᱦᱟᱸ ᱟᱵᱚ ᱯᱮᱲᱟ ᱵᱚᱱ ᱮᱢ ᱫᱟᱲᱮᱭᱟᱠᱚᱣᱟ ᱱᱚᱣᱟ ᱥᱤᱛᱩᱝ ᱫᱤᱱ᱾ ᱫᱮᱞᱟ ᱛᱚᱵᱮ ᱮᱦᱚᱵ ᱞᱮᱜᱮ ᱵᱚᱱ᱾ ᱯᱮᱭᱟ ᱰᱨᱤᱝᱠ ᱫᱚ ᱱᱟᱦᱟᱜ ᱡᱟᱵ ᱠᱚᱢ ᱯᱮᱲᱟ ᱠᱚ ᱦᱤᱡᱩᱜᱼᱟ, ᱟᱨ ᱢᱩᱪᱟᱹᱫ ᱨᱮᱭᱟᱜ ᱯᱮᱭᱟ ᱰᱨᱤᱝᱠ ᱫᱚ ᱱᱟᱦᱟᱜ ᱡᱟᱵ ᱰᱷᱮᱨ ᱯᱮᱲᱟ ᱦᱤᱡᱩᱜ ᱟᱠᱚ ᱩᱱ ᱡᱚᱦᱚᱜ᱾ ᱢᱤᱫᱴᱟᱝ ᱜᱤᱱᱟᱹ ᱨᱮ ᱪᱤᱱᱤ ᱟᱨ ᱫᱟᱜᱟᱜ ᱜᱷᱳᱞ ᱵᱚᱱ ᱵᱮᱱᱟᱣᱟ, ᱟᱨ ᱫᱚᱥᱟᱨ ᱜᱤᱱᱟᱹ ᱨᱮᱫᱚ ᱱᱤᱢᱵᱩ ᱵᱚᱱ ᱨᱚᱰᱚᱡ ᱚᱰᱚᱠ ᱠᱟᱜᱼᱟ᱾ ᱡᱚᱛᱚ ᱠᱷᱚᱱᱟᱜ ᱢᱟᱲᱟᱝ ᱫᱚᱵᱚᱱ ᱵᱮᱱᱟᱣᱟ ᱱᱤᱢᱵᱩ ᱟᱨ ᱯᱩᱫᱤᱱᱟ ᱦᱟᱜ ᱫᱟᱜ᱾ ᱚᱱᱟ ᱞᱟᱹᱜᱤᱫ ᱢᱤᱫᱴᱟᱝ ᱜᱞᱟᱥ ᱨᱮ ᱵᱚᱨᱚᱯᱷ ᱵᱚᱱ ᱮᱢᱟ᱾ ᱚᱱᱟ ᱛᱟᱭᱚᱢ ᱛᱮ ᱡᱟᱦᱟᱸ ᱱᱤᱢᱵᱩ ᱵᱚᱱ ᱨᱚᱰᱚᱡ ᱞᱟᱜᱼᱟ, ᱚᱱᱟ 3 ᱪᱟᱢᱚᱪ ᱮᱢᱟᱵᱚᱱ᱾ ᱤᱱᱟᱹ ᱛᱟᱨᱯᱚᱨᱮ ᱡᱟᱦᱟᱸ ᱥᱩᱜᱟᱨ ᱥᱤᱨᱟᱯ ᱵᱚᱱ ᱵᱮᱱᱟᱣ ᱞᱟᱜᱼᱟ, ᱚᱱᱟ 2 ᱪᱟᱢᱚᱪ ᱮᱢᱟᱵᱚᱱ᱾ ᱚᱱᱟ ᱛᱟᱭᱚᱢ ᱛᱮ ᱠᱟᱞᱟ ᱱᱚᱢᱚᱠ ᱮᱢᱟᱵᱚᱱ, ᱟᱨ ᱤᱱᱟᱹ ᱛᱟᱨᱯᱚᱨᱮ ᱯᱩᱫᱤᱱᱟ ᱵᱚᱱ ᱮᱢᱟ᱾ ᱤᱱᱟᱹ ᱛᱟᱨᱯᱚᱨᱮ ᱫᱟᱜ ᱵᱚᱱ ᱫᱩᱞᱟᱜᱼᱟ ᱟᱨ ᱨᱮᱰᱤᱭᱮᱱᱟ᱾ ᱚᱱᱟ ᱛᱟᱭᱚᱢ ᱨᱮ ᱵᱮᱱᱟᱣ ᱟᱵᱚᱱ ᱡᱚᱞᱡᱤᱨᱟ᱾ ᱱᱚᱣᱟ ᱞᱟᱹᱜᱤᱫ ᱫᱚ ᱟᱵᱚ ᱢᱟᱲᱟᱝ ᱢᱤᱫᱴᱟᱝ ᱜᱞᱟᱥ ᱨᱮ ᱵᱚᱨᱚᱯᱷ ᱵᱚᱱ ᱮᱢᱟ, ᱚᱱᱟ ᱛᱟᱭᱚᱢ ᱨᱮ ᱡᱤᱨᱟ ᱯᱟᱣᱰᱟᱨ ᱵᱚᱱ ᱮᱢᱟ, ᱚᱱᱟ ᱛᱟᱭᱚᱢ ᱨᱮ ᱠᱟᱞᱟ ᱱᱟᱢᱚᱠ ᱮᱢᱟᱵᱚᱱ, ᱯᱷᱤᱨ ᱠᱟᱹᱡ ᱫᱷᱟᱨᱟ ᱪᱟᱴ ᱢᱚᱥᱟᱞᱟ ᱮᱢᱟᱵᱚᱱ, ᱟᱨ ᱱᱤᱢᱵᱩᱣᱟᱜ ᱨᱟᱥ ᱦᱚᱸ ᱠᱟᱹᱡ ᱮᱢ ᱧᱚᱜᱟᱵᱚᱱ᱾ ᱤᱱᱟᱹ ᱛᱟᱨᱯᱚᱨᱮ ᱥᱳᱰᱟ ᱵᱚᱱ ᱫᱩᱞᱟᱜᱼᱟ᱾ ᱤᱱᱟᱹ ᱛᱟᱨᱯᱚᱨᱮ ᱦᱩᱭᱱᱟ᱾ ᱮᱱᱡᱚᱭ᱾ ᱱᱚᱣᱟ ᱫᱚ ᱠᱟᱱᱟ ᱤᱧᱟᱹᱜ ᱯᱷᱮᱵᱟᱨᱮᱴ ᱢᱟᱥᱟᱞᱟ ᱠᱳᱞᱰ ᱰᱨᱤᱝᱠ᱾ ᱡᱚᱛᱚ ᱠᱷᱚᱱᱟᱜ ᱢᱟᱲᱟᱝ ᱜᱤᱞᱟᱹᱥ ᱨᱮ ᱵᱚᱨᱚᱯᱷ ᱵᱚᱱ ᱮᱢᱟ, ᱚᱱᱟ ᱛᱟᱭᱚᱢ ᱛᱮ ᱛᱷᱚᱲᱟ ᱥᱟ ᱡᱤᱨᱟᱹ ᱜᱩᱸᱰᱟᱹ ᱮᱢᱟᱵᱚᱱ, ᱡᱟᱦᱟᱸ ᱤᱧ ᱠᱟᱹᱡ ᱟᱛᱟ ᱠᱟᱛᱮ ᱤᱧ ᱜᱩᱸᱰᱟᱹ ᱟᱠᱟᱫᱼᱟ᱾ ᱚᱱᱟ ᱛᱟᱭᱚᱢ ᱛᱮ ᱮᱢᱟᱵᱚᱱ ᱠᱟᱞᱟ ᱱᱚᱢᱚᱠ, ᱯᱷᱤᱨ ᱛᱷᱚᱲᱟ ᱥᱟ ᱪᱟᱴ ᱢᱚᱥᱟᱞᱟ ᱮᱢᱟᱵᱚᱱ᱾ ᱛᱟᱨᱯᱚᱨᱮ ᱠᱚᱞᱟ ᱵᱚᱱ ᱫᱩᱞᱟᱜᱼᱟ ᱟᱨ ᱵᱮᱱᱟᱣ ᱮᱱᱟ ᱟᱵᱚᱣᱟᱜ ᱴᱮᱥᱴᱤ ᱨᱤᱯᱷᱨᱮᱥᱤᱝ ᱢᱟᱥᱟᱞᱟ ᱠᱳᱞᱰ ᱰᱨᱤᱝᱠ᱾ ᱮᱱᱡᱚᱭ! ᱱᱚᱣᱟ ᱫᱚ ᱠᱟᱱᱟ ᱢᱮᱝᱜᱳ ᱯᱷᱞᱮᱵᱟᱨ ᱟᱨ ᱥᱠᱚᱣᱟᱥ ᱣᱟᱴᱟᱨ, ᱟᱨ ᱱᱚᱣᱟ ᱫᱚ ᱡᱚᱵ ᱥᱟᱸᱜᱮ ᱯᱮᱲᱟ ᱠᱚ ᱦᱮᱡ ᱠᱚᱜᱼᱟ, ᱩᱱ ᱡᱚᱦᱚᱜ ᱵᱮᱱᱟᱣ ᱠᱷᱟᱱ ᱟᱹᱰᱤ ᱵᱮᱥᱟ᱾ 1 ᱞᱤᱴᱟᱨ ᱦᱟᱯ ᱵᱚᱴᱚᱞ ᱯᱩᱨᱟᱹ 3 ᱞᱤᱴᱟᱨ ᱫᱟᱜ ᱨᱮ ᱵᱮᱱᱟᱣ ᱜᱚᱫ ᱠᱟᱜ ᱯᱮ ᱟᱨ ᱮᱱᱡᱚᱭ ᱯᱮ᱾ ᱱᱚᱣᱟ ᱠᱟᱱᱟ ᱨᱟᱥᱱᱟ᱾ ᱨᱟᱥᱱᱟ ᱦᱚᱸ ᱡᱚᱵ ᱰᱷᱮᱨ ᱯᱮᱲᱟ ᱠᱚ ᱦᱮᱡ ᱠᱚᱜᱼᱟ, ᱥᱟᱸᱜᱮ ᱯᱮᱲᱟ, ᱩᱱ ᱡᱚᱦᱚᱜ ᱨᱟᱥᱱᱟ ᱦᱟᱜ ᱫᱟᱜ ᱵᱮᱱᱟᱣ ᱯᱮ, ᱨᱮᱭᱟᱲ ᱫᱟᱜ ᱥᱟᱶ, ᱛᱚ ᱟᱹᱰᱤ ᱪᱮᱦᱨᱟ ᱥᱤᱵᱤᱞᱟ᱾ ᱛᱚ ᱱᱚᱣᱟ ᱟᱵᱚᱣᱟᱜ ᱞᱟᱥᱴ ᱰᱨᱤᱝᱠ ᱫᱚ ᱠᱟᱱᱟ ᱨᱩᱦ ᱟᱯᱷᱡᱟ᱾ ᱟᱨ ᱱᱚᱣᱟ ᱦᱚᱸ ᱥᱟᱸᱜᱮ ᱯᱮᱲᱟ ᱠᱚᱠᱚ ᱦᱮᱡ ᱠᱚᱜᱼᱟ ᱥᱮ, ᱮᱱᱠᱷᱟᱱ ᱫᱚ ᱱᱚᱣᱟ ᱵᱮᱱᱟᱣ ᱟᱹᱰᱤ ᱟᱞᱜᱟ ᱦᱟᱸᱜ, ᱤᱱᱥᱴᱮᱱᱴ ᱜᱮᱭᱟ, ᱥᱚᱸᱜᱮ ᱵᱮᱱᱟᱣ ᱜᱚᱫᱚᱜᱼᱟ᱾ ᱵᱟᱥ ᱨᱩᱦ ᱟᱯᱷᱡᱟ ᱟᱨ ᱚᱱᱟᱨᱮ ᱨᱮᱭᱟᱲ ᱫᱟᱜ ᱟᱨ ᱵᱚᱨᱚᱯᱷ ᱢᱮᱥᱟ ᱜᱚᱫ ᱠᱟᱜ ᱯᱮ, ᱵᱟᱥ ᱵᱮᱱᱟᱣ ᱮᱱᱟ᱾ ᱵᱮᱨᱮᱞ ᱫᱟᱜ ᱵᱚᱫᱚᱞ ᱛᱮ ᱱᱚᱣᱟ ᱤᱱᱥᱴᱮᱱᱴ ᱥᱟᱢᱟᱨ ᱰᱨᱤᱝᱠ ᱴᱨᱟᱭ ᱯᱮ ᱟᱨ ᱟᱯᱮ ᱨᱮᱱ ᱯᱮᱲᱟ ᱫᱚᱢᱮ ᱠᱩᱥᱤᱜ ᱟᱠᱚ ᱱᱟᱦᱟᱜ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨ ᱱᱚᱣᱟ ᱦᱟᱸᱜ ᱯᱟᱨᱴ 2 ᱱᱟᱦᱟᱜ ᱦᱤᱡᱩᱜᱼᱟ, ᱛᱚ ᱯᱟᱨᱴ 2 ᱧᱮᱞ ᱞᱟᱹᱜᱤᱫ ᱱᱟᱦᱟᱜ ᱱᱚᱣᱟ ᱪᱮᱱᱮᱞ ᱥᱟᱵᱥᱠᱨᱟᱭᱤᱵ ᱦᱟᱛᱟᱲ ᱠᱟᱜ ᱯᱮ᱾ ᱟᱨ ᱱᱚᱣᱟ ᱵᱷᱤᱰᱤᱭᱳ ᱠᱩᱥᱤᱭᱟᱜ ᱠᱷᱟᱱ ᱯᱮ ᱞᱟᱭᱤᱠ ᱫᱚ ᱱᱟᱦᱟᱜ ᱞᱟᱭᱤᱠ ᱛᱟᱨᱟ ᱠᱟᱜ ᱯᱮ ᱜᱮ, ᱦᱳᱭ ᱪᱮ᱾